ᱚᱯᱚᱨᱟᱫᱷᱤ ᱤᱧᱤᱧ ᱦᱩᱭᱱᱟ ᱵᱟᱝ, ᱡᱚᱛᱚᱣᱟᱜ ᱮᱢ ᱠᱟᱛᱮ ᱨᱮᱦᱚᱸ᱾ ᱚᱯᱚᱨᱟᱫᱷᱤ, ᱵᱤᱥᱥᱟᱥᱜᱷᱟᱛᱚᱠᱚᱛᱟ, ᱪᱷᱚᱞᱚᱱᱟ, ᱦᱮᱲᱮᱢ ᱞᱟᱸᱫᱟ, ᱡᱚᱛᱚᱣᱟᱜ ᱜᱮᱪᱚᱝ ᱤᱧ ᱪᱮᱫ ᱠᱮᱫᱟ, ᱥᱩᱫᱷᱩ ᱟᱢ ᱫᱩᱞᱟᱹᱲ ᱠᱟᱛᱮ᱾ ᱥᱚᱢᱟᱡᱽ ᱪᱮᱫ ᱮ ᱞᱟᱹᱭᱟ, ᱯᱚᱨᱤᱵᱟᱨ ᱦᱚᱸ ᱵᱟᱭ ᱢᱟᱱᱟᱣ ᱦᱟᱛᱟᱣᱟ᱾ ᱥᱩᱫᱷᱩ ᱢᱟᱛᱨᱚ ᱱᱤᱭᱟᱹ ᱨᱮᱱᱟᱜ ᱚᱡᱩᱦᱟᱛ ᱠᱟᱨᱚᱱ ᱛᱮ ᱟᱞᱟᱝᱟᱜ ᱢᱚᱫᱷᱩᱨ ᱥᱚᱢᱯᱚᱨᱠᱚ ᱛᱮᱦᱮᱧ ᱚᱥᱚᱢᱯᱩᱨᱱᱚ ᱛᱟᱦᱮᱸᱭᱮᱱᱟ᱾ ᱡᱟᱦᱟᱸᱭ ᱦᱚᱲ ᱨᱮᱱ ᱠᱩᱥᱤ ᱨᱮᱱ ᱦᱚᱲᱮᱢ ᱦᱩᱭᱩᱜᱚᱜᱼᱟ, ᱚᱱᱟ ᱫᱚ ᱟᱹᱰᱤ ᱥᱚᱦᱚᱡᱽ ᱜᱮᱭᱟ, ᱠᱤᱱᱛᱩ ᱡᱟᱦᱟᱸᱭ ᱨᱮᱱ ᱥᱟᱨᱟ ᱡᱤᱭᱚᱱ ᱠᱩᱥᱤ ᱦᱚᱲᱮᱢ ᱛᱟᱦᱮᱱᱚᱜᱼᱟ, ᱚᱱᱟ ᱫᱚ ᱟᱹᱰᱤ ᱠᱚᱴᱷᱤᱱ ᱜᱮᱭᱟ᱾ ᱠᱷᱟᱨᱟᱯ ᱥᱚᱢᱚᱭ ᱦᱤᱡᱩᱜ ᱞᱟᱹᱜᱤᱫ ᱟᱹᱰᱤ ᱥᱟᱨᱦᱟᱣ, ᱠᱟᱨᱚᱱ ᱱᱤᱭᱟᱹ ᱜᱮᱪᱚᱝ ᱫᱤᱱᱟᱹᱢ ᱞᱮᱠᱟᱭ ᱪᱮᱫ ᱫᱟ᱾ ᱱᱤᱭᱟᱹ ᱯᱨᱚᱠᱨᱤᱛᱚ ᱯᱚᱠᱠᱷᱚ ᱨᱮ ᱚᱠᱚᱭ ᱟᱵᱚᱨᱮᱱ ᱥᱟᱹᱨᱤ ᱫᱩᱞᱟᱹᱲᱤᱭᱟᱹ ᱦᱚᱲ ᱠᱟᱱᱟᱭ, ᱵᱟᱝ ᱨᱮᱦᱚᱸ ᱵᱮᱜᱚᱨ ᱥᱟᱹᱨᱤ ᱫᱩᱞᱟᱹᱲᱤᱭᱟᱹ ᱨᱮᱱ ᱦᱚᱲ ᱠᱟᱱᱟᱭ᱾ ᱯᱨᱚᱠᱨᱤᱛᱚ ᱯᱚᱠᱠᱷᱚ ᱨᱮ ᱚᱠᱚᱭ ᱟᱵᱚᱨᱮᱱ ᱥᱟᱹᱨᱤ ᱫᱩᱞᱟᱹᱲᱤᱭᱟᱹ ᱨᱮᱱ ᱦᱚᱲ ᱠᱟᱱᱟᱭ᱾ ᱧᱮᱞ ᱠᱩᱥᱤ ᱩᱱ ᱦᱤᱞᱳᱜ ᱦᱚᱸ ᱛᱟᱦᱮᱸ ᱠᱟᱱᱟ, ᱛᱤᱦᱤᱧ ᱦᱚᱸ ᱢᱮᱱᱟᱜ ᱜᱮᱭᱟ᱾ ᱚᱱᱟ ᱛᱟᱞᱟ ᱠᱷᱚᱡ ᱠᱷᱟᱹᱞᱤ ᱫᱩᱞᱟᱹᱲ ᱜᱮ ᱵᱟᱫ ᱪᱟᱞᱟᱣ ᱟᱠᱟᱱᱟ, ᱥᱩᱫᱷᱩ ᱢᱟᱛᱨᱚ ᱥᱚᱢᱚᱭ ᱨᱮᱱᱟᱜ ᱠᱟᱨᱚᱱ ᱛᱮ᱾ ᱤᱧ ᱦᱚᱸ ᱡᱟᱹᱯᱤᱫ ᱤᱧ ᱢᱮᱱ, ᱟᱜᱚᱨᱵᱟᱹᱛᱤ ᱜᱷᱨᱟᱱ ᱪᱷᱤᱴᱟᱹᱣ ᱠᱟᱛᱮ, ᱥᱟᱫᱟ ᱠᱤᱪᱨᱤᱡ ᱛᱮ ᱯᱮᱪᱟᱣ ᱠᱟᱛᱮ, 3.5 ᱦᱟᱛ ᱦᱟᱥᱟ ᱞᱟᱛᱟᱨ ᱨᱮ ᱠᱩᱠᱢᱩ ᱠᱟᱸᱪ ᱨᱮᱱᱟᱜ ᱫᱮᱣᱟᱞ ᱛᱮ ᱵᱚᱱᱫᱤ ᱜᱮᱭᱟ᱾ ᱧᱮᱞ ᱫᱟᱲᱮᱭᱟᱜ ᱟᱢ, ᱠᱤᱱᱛᱩ ᱵᱟᱢ ᱡᱚᱴᱮᱫ ᱫᱟᱲᱮᱭᱟᱜᱼᱟ᱾ ᱞᱤᱠᱷᱚᱱ ᱨᱮᱫᱚ ᱵᱟᱝ, ᱤᱧ ᱵᱤᱥᱥᱟᱹᱥ ᱨᱮᱧ ᱦᱟᱨᱤᱧ ᱢᱟᱱᱟᱣ ᱠᱟᱱᱟ᱾ ᱵᱟᱝ ᱛᱟᱦᱮᱱ ᱥᱟᱱᱟᱭᱮᱫ ᱢᱮᱭᱟ, ᱟᱞᱚᱢ ᱛᱟᱦᱮᱱᱟ᱾ ᱪᱟᱞᱟᱜ ᱢᱮ᱾ ᱤᱧ ᱥᱮᱸᱫᱽᱨᱟ ᱢᱮᱭᱟ ᱮᱲᱮ ᱠᱚᱞᱯᱚᱱᱟ ᱵᱷᱤᱛᱨᱤ ᱨᱮ᱾ ᱫᱮᱨᱤᱛᱮ ᱦᱩᱭ ᱨᱮᱦᱚᱸᱧ ᱵᱩᱡᱷᱟᱹᱣ ᱠᱮᱫᱟ, ᱥᱟᱨᱛᱷᱚ ᱪᱷᱟᱲᱟ ᱚᱠᱚᱭ ᱦᱚᱸ ᱵᱚᱱᱫᱷᱩᱛᱛᱚ ᱵᱟᱠᱚ ᱫᱚᱦᱚᱭᱟ᱾ ᱟᱨ ᱥᱚᱢᱯᱚᱨᱠᱚ ᱢᱟ ᱟᱹᱰᱤ ᱥᱟᱺᱜᱤᱧ ᱨᱮ ᱛᱟᱦᱮᱸᱭᱮᱱ᱾ ᱟᱥᱚᱞᱮ ᱱᱤᱭᱟᱹ ᱡᱤᱭᱚᱱ ᱟᱹᱰᱤ ᱚᱫᱽᱵᱷᱩᱛ ᱜᱮᱭᱟ᱾ ᱛᱤᱱᱟᱹᱜ ᱡᱟᱹᱥᱛᱤ ᱥᱩᱠᱮᱢ ᱟᱥᱟᱜᱼᱟ, ᱤᱱᱟᱹᱜ ᱡᱟᱹᱥᱛᱤ ᱠᱚᱥᱴᱚᱢ ᱧᱟᱢᱟ᱾